ᱟᱫᱚ ᱡᱚᱠᱷᱚᱱ ᱱᱟᱦᱟᱜ ᱩᱱᱠᱩ ᱫᱚ ᱢᱟᱨᱟᱝ ᱵᱩᱨᱩ ᱠᱚ ᱪᱟᱞᱟᱣ ᱟᱠᱟᱱᱟ ᱥᱟᱨ ᱯᱟᱱᱛᱮ, ᱟᱨ ᱠᱚᱲᱟ ᱠᱚᱢᱟ ᱚᱱᱮ ᱚᱱᱠᱟ ᱥᱟᱨ ᱠᱚ ᱯᱟᱱᱛᱮ ᱞᱟᱜᱟᱱ ᱵᱤᱨ ᱵᱩᱨᱩ ᱠᱚ ᱢᱟᱜ ᱯᱷᱟᱫᱟ ᱤᱫᱤ ᱠᱮᱜᱼᱟ, ᱰᱟᱦᱟᱨ ᱠᱚ ᱵᱮᱱᱟᱣ ᱤᱫᱤ ᱠᱮᱜᱼᱟ, ᱟᱨ ᱢᱟᱜ ᱯᱷᱟᱫᱟ ᱰᱟᱦᱟᱨ ᱠᱩᱲᱤ ᱠᱚ ᱰᱟᱦᱟᱨ ᱠᱚ ᱥᱮᱨᱮᱧ ᱤᱫᱤ ᱠᱮᱜᱼᱟ᱾ ᱟᱫᱚ ᱡᱚᱠᱷᱚᱱ ᱠᱚᱲᱟ ᱠᱚ ᱢᱟᱜ ᱯᱷᱟᱫᱟ ᱯᱷᱟᱫᱟ ᱛᱮᱠᱚ ᱯᱟᱨᱚᱢ ᱤᱫᱤᱭᱮᱱᱟ, ᱥᱟᱨ ᱵᱟᱝ ᱠᱚ ᱧᱟᱢ ᱞᱮᱜᱼᱟ, ᱠᱩᱲᱤ ᱠᱚ ᱥᱟᱨ ᱠᱚ ᱧᱟᱢ ᱠᱮᱜᱼᱟ, ᱡᱚᱲᱟ ᱥᱟᱨᱡᱚᱢ ᱫᱟᱨᱮ ᱵᱩᱴᱟᱹ ᱨᱮ ᱥᱟᱨ ᱫᱚ ᱧᱩᱨ ᱟᱠᱟᱱᱟ᱾ ᱚᱱᱟ ᱧᱟᱢ ᱛᱚᱨᱟ ᱠᱚ ᱦᱚᱦᱚ ᱠᱮᱫ, "ᱥᱟᱨᱱᱟ ᱥᱟᱨ, ᱥᱟᱨᱱᱟ ᱥᱟᱨ᱾" ᱚᱱᱟ ᱨᱮᱜᱮ ᱟᱯᱩᱧ ᱟᱵᱚᱣᱟᱜ ᱫᱷᱚᱨᱚᱢ ᱫᱚ ᱥᱟᱨᱱᱟ᱾ ᱟᱨ ᱡᱟᱦᱟᱸ ᱨᱮ ᱥᱟᱨ ᱠᱚ ᱧᱟᱢ ᱠᱮᱜᱼᱟ, ᱚᱸᱰᱮ ᱜᱮ ᱯᱮ ᱫᱷᱟᱣ ᱫᱩᱫᱷᱤ ᱱᱟᱹᱲᱤ ᱛᱮ ᱛᱚᱞ ᱮᱥᱮᱫ ᱠᱟᱛᱮ, ᱚᱸᱰᱮ ᱜᱮ ᱟᱠᱚᱣᱟᱜ ᱯᱟᱯ ᱨᱮᱱᱟᱜ ᱯᱚᱨᱟᱪᱤᱛ ᱵᱟᱞᱮ ᱥᱤᱢ ᱵᱟᱞᱮ ᱠᱷᱚᱫᱮ ᱛᱮᱠᱚ ᱯᱚᱨᱟᱪᱤᱛ ᱮᱱᱟ᱾ ᱚᱸᱰᱮ ᱜᱮ ᱵᱮᱱᱟᱣ ᱮᱱᱟ ᱥᱟᱨᱱᱟ ᱫᱷᱚᱨᱚᱢ ᱨᱮᱭᱟᱜ ᱡᱟᱦᱮᱨ ᱜᱟᱲ᱾ ᱱᱟᱦᱟᱜ ᱫᱚ ᱟᱯᱩᱧ ᱟᱵᱚ ᱫᱚ ᱫᱩᱫᱷᱤ ᱱᱟᱹᱲᱤ ᱛᱮ ᱵᱟᱝ ᱵᱚᱱ ᱛᱚᱞᱮᱜᱼᱟ, ᱛᱚᱞᱮᱜᱼᱟ ᱵᱚᱱ ᱯᱮ ᱠᱷᱤᱭᱟᱹ ᱥᱩᱛᱟᱹᱢ ᱛᱮ᱾ ᱮᱜᱮᱞ ᱠᱟᱨᱮ ᱟᱯᱩᱧ, ᱱᱚᱜᱼᱚᱭ ᱱᱚᱝᱠᱟ ᱵᱚᱭᱦᱟ ᱵᱚᱭᱦᱟ ᱠᱚ ᱵᱟᱯᱞᱟ ᱞᱮᱱ ᱠᱷᱟᱹᱛᱤᱨ ᱛᱮᱜᱮ ᱱᱤᱛᱚᱜ ᱦᱚᱸ ᱟᱵᱚᱨᱮᱱ ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱤᱱ ᱦᱩᱭ ᱞᱮᱱᱠᱷᱟᱱ, ᱩᱱᱠᱤᱱ ᱫᱚ ᱵᱩᱰᱷᱟᱹ ᱵᱩᱲᱦᱤ ᱠᱤᱱ ᱛᱟᱦᱮᱱ ᱨᱮᱦᱚᱸ, ᱵᱟᱝ ᱵᱚᱭᱦᱟ ᱠᱤᱱ ᱛᱟᱦᱮᱱ ᱨᱮᱦᱚᱸ, ᱩᱱᱠᱤᱱ ᱫᱚ ᱵᱩᱰᱷᱟᱹ ᱵᱩᱲᱦᱤ ᱜᱮᱵᱚᱱ ᱧᱩᱛᱩᱢᱮᱫ ᱠᱤᱱᱟ, ᱵᱟᱝ ᱟᱭᱳ ᱵᱟᱵᱟ ᱜᱮᱵᱚᱱ ᱧᱩᱛᱩᱢᱮᱫ ᱠᱤᱱᱟ᱾ ᱟᱫᱚ ᱡᱚᱠᱷᱚᱱ ᱩᱱᱠᱩ ᱦᱚᱯᱚᱱ ᱢᱚᱬᱮ ᱠᱚ ᱟᱫᱚ ᱯᱟᱯ ᱦᱚᱸᱠᱚ ᱯᱚᱨᱟᱪᱤᱛ ᱮᱱᱟ, ᱵᱟᱯᱞᱟ ᱦᱚᱸᱠᱚ ᱵᱟᱯᱞᱟᱭᱮᱱᱟ, ᱯᱤᱞᱪᱩ ᱵᱩᱲᱦᱤ ᱯᱤᱞᱪᱩ ᱦᱟᱲᱟᱢᱮ ᱢᱮᱛᱟᱭ ᱠᱟᱱᱟ, "ᱦᱟᱲᱟᱢ, ᱟᱢ ᱜᱮ ᱡᱟᱹᱛᱤ ᱯᱟᱹᱨᱤᱥ ᱫᱚ 12 ᱴᱷᱮᱱᱮᱢ ᱦᱟᱹᱴᱤᱧ ᱞᱮᱜᱼᱟ, ᱟᱨ ᱟᱞᱟᱝ ᱨᱮᱱ ᱦᱚᱯᱚᱱ ᱠᱚ ᱵᱟᱯᱞᱟᱭᱮᱱᱟ, ᱢᱤᱫᱴᱟᱝ ᱚᱲᱟᱜ ᱨᱮ ᱵᱟᱨᱭᱟ ᱡᱟᱹᱛᱤ ᱵᱟᱭ ᱥᱚᱵᱷᱟᱜ ᱠᱟᱱᱟ, ᱜᱟᱹᱭ ᱰᱟᱦᱟᱨ ᱫᱚ ᱤᱬᱤᱡ ᱠᱟᱜ ᱢᱮ, ᱠᱟᱰᱟ ᱰᱟᱦᱟᱨ ᱜᱮ ᱫᱚᱦᱚᱭ ᱢᱮ᱾ ᱜᱟᱹᱭ ᱰᱟᱦᱟᱨ ᱫᱚ ᱟᱯᱩᱧ ᱠᱩᱲᱤ ᱠᱚᱣᱟᱜ ᱡᱟᱹᱛᱤ, ᱟᱨ ᱠᱟᱰᱟ ᱰᱟᱦᱟᱨ ᱫᱚ ᱟᱵᱚ ᱠᱚᱲᱟ ᱠᱚᱣᱟᱜ ᱡᱟᱹᱛᱤ᱾" ᱟᱫᱚ ᱩᱱ ᱡᱚᱦᱚᱜ ᱜᱟᱹᱭ ᱰᱟᱦᱟᱨ ᱤᱬᱤᱡ ᱠᱟᱫ ᱛᱟᱦᱮᱱ, ᱟᱨ ᱚᱱᱟ ᱨᱮᱜᱮ ᱵᱚᱱ ᱧᱮᱞᱮᱜᱼᱟ, ᱱᱤᱛᱚᱜ ᱦᱚᱸ ᱠᱩᱲᱤᱭᱟᱜ ᱡᱟᱹᱛᱤ ᱫᱚ ᱠᱩᱲᱤ ᱚᱲᱟᱜ ᱵᱷᱳᱨ ᱜᱮ, ᱡᱟᱶᱟᱭ ᱞᱮᱱᱠᱷᱟᱱ ᱫᱚ ᱠᱚᱲᱟᱣᱟᱜ ᱡᱟᱹᱛᱤ ᱨᱮᱜᱮ ᱞᱮᱠᱷᱟᱜ ᱠᱟᱱᱟᱭ᱾ ᱟᱫᱚ ᱦᱚᱯᱚᱱ ᱢᱚᱬᱮ ᱠᱚᱠᱚ ᱦᱟᱨᱟ ᱢᱟᱨᱟᱝ ᱞᱮᱱᱟ, ᱩᱱᱠᱤᱱ ᱦᱟᱲᱟᱢ ᱟᱨ ᱵᱩᱲᱦᱤ ᱟᱹᱰᱤ ᱠᱤᱱ ᱦᱟᱲᱟᱢ ᱫᱩᱲᱟᱹᱝ ᱞᱮᱱᱟ᱾ ᱟᱫᱚ ᱢᱤᱫ ᱫᱤᱱ ᱦᱤᱞᱳᱜ ᱦᱚᱯᱚᱱ ᱢᱚᱬᱮ ᱠᱚ ᱩᱱᱤ ᱞᱤᱴᱟᱹ ᱴᱷᱟᱹᱠᱩᱨ, ᱩᱱᱤ ᱯᱤᱞᱪᱩ ᱦᱟᱲᱟᱢ ᱟᱫᱚ ᱚᱠᱟ ᱞᱮᱠᱟᱱ ᱠᱟᱛᱷᱟᱭ ᱢᱮᱛᱟ ᱠᱚ ᱠᱟᱱᱟ᱾ ᱮ ᱵᱟᱹᱵᱩ, ᱦᱚᱯᱚᱱ ᱵᱟᱹᱵᱩ, ᱮ ᱵᱟᱹᱵᱩ, ᱛᱟᱞᱟ ᱠᱚᱲᱟ ᱠᱚ, ᱤᱧ ᱢᱟ ᱵᱟᱹᱵᱩ, ᱤᱧ ᱢᱟ ᱵᱟᱹᱵᱩ ᱨᱤᱧ ᱦᱟᱲᱟᱢ ᱫᱩᱲᱟᱹᱝ᱾ ᱤᱧ ᱢᱟ ᱵᱟᱹᱵᱩ, ᱠᱟᱱ ᱟᱹᱛᱩ ᱵᱟᱦᱨᱮ ᱫᱚ ᱧᱩᱜᱤᱧ ᱯᱮ, ᱢᱟ ᱜᱷᱟᱹᱴᱤ ᱨᱮ, ᱢᱟ ᱜᱷᱟᱹᱴᱤ ᱨᱮ ᱛᱚᱯᱟ ᱠᱟᱹᱧ ᱯᱮ᱾ ᱤᱧ ᱫᱚ ᱵᱟᱹᱵᱩ, ᱤᱧ ᱫᱚ ᱵᱟᱹᱵᱩ ᱨᱤᱧ ᱨᱩᱣᱟᱹᱲ ᱦᱤᱡᱩᱜ ᱫᱚ᱾ ᱤᱧ ᱫᱚ ᱵᱟᱹᱵᱩ, ᱤᱧ ᱫᱚ ᱵᱟᱹᱵᱩ ᱨᱤᱧ ᱨᱩᱣᱟᱹᱲ ᱦᱤᱡᱩᱜ ᱫᱚ᱾ ᱟᱫᱚ ᱢᱮᱛᱟᱣ ᱠᱟᱱᱟ, ᱵᱟᱹᱵᱩ, ᱤᱧ ᱢᱟ ᱱᱚᱜᱼᱚᱭ ᱱᱩᱱᱟᱹᱜ ᱦᱟᱲᱟᱢ ᱫᱩᱲᱩᱢ ᱮᱱᱟ, ᱫᱷᱟᱹᱨᱛᱤ ᱥᱟᱱᱟᱢ ᱫᱷᱩᱸᱛ ᱜᱤᱧ ᱧᱮᱞ ᱧᱟᱢᱮᱜᱼᱟ, ᱡᱤᱣᱤ ᱠᱚ ᱚᱴᱟᱝ ᱚᱰᱚᱠᱚᱜ ᱞᱮᱠᱟᱧ ᱟᱹᱭᱠᱟᱹᱣᱮᱜᱼᱟ᱾ ᱤᱧ ᱫᱚ ᱚᱠᱟ ᱦᱤᱞᱳᱜ ᱵᱟᱝ ᱚᱠᱟ ᱦᱤᱞᱳᱜ ᱪᱚᱧ ᱯᱟᱞᱮᱧ ᱜᱩᱡᱩᱜ ᱜᱮᱭᱟ᱾ ᱟᱨ ᱤᱧ ᱫᱚ ᱡᱟᱦᱟᱸ ᱦᱤᱞᱳᱜ ᱤᱧ ᱜᱚᱡ ᱞᱮᱱᱠᱷᱟᱱ, ᱜᱚᱜ ᱚᱰᱚᱠ ᱠᱟᱛᱮ ᱤᱧ ᱫᱚ ᱟᱹᱛᱩ ᱵᱟᱦᱮᱨ ᱨᱮ ᱫᱚᱦᱚ ᱧᱚᱜᱤᱧ ᱯᱮ᱾ ᱟᱨ ᱤᱧ ᱫᱚ ᱢᱟᱲᱜᱷᱟᱹᱴᱤ ᱤᱫᱤ ᱠᱟᱛᱮ ᱛᱚᱯᱟ ᱦᱚᱴᱚ ᱠᱟᱹᱧ ᱯᱮ ᱱᱟᱦᱟᱜ᱾ ᱟᱪᱪᱷᱟ᱾ ᱟᱫᱚ ᱡᱚᱠᱷᱚᱱ ᱚᱱᱠᱟᱭ ᱢᱮᱱ ᱟᱠᱟᱫ ᱠᱚᱣᱟ, ᱵᱟᱹᱵᱩ, ᱤᱧ ᱫᱚ ᱱᱟᱦᱟᱜ ᱟᱨ ᱛᱚᱯᱟ ᱠᱷᱚᱱ ᱫᱚᱧ ᱨᱩᱣᱟᱹᱲ ᱦᱤᱡᱩᱜ ᱜᱮᱭᱟ᱾ ᱟᱫᱚ ᱚᱱᱠᱟ ᱜᱮ ᱠᱟᱲ ᱨᱮᱱᱟᱜ ᱠᱟᱛᱷᱟ ᱠᱤᱪᱷᱩ ᱫᱤᱱ ᱦᱩᱭᱮᱱᱟ, ᱯᱤᱞᱪᱩ ᱦᱟᱲᱟᱢ ᱵᱚᱸᱜᱟ ᱫᱤᱥᱚᱢ ᱛᱮ ᱢᱟᱲᱟᱝ ᱮᱱᱟᱭ᱾ ᱟᱪᱪᱷᱟ᱾ ᱩᱱᱠᱩ ᱦᱚᱯᱚᱱ ᱢᱚᱬᱮ ᱠᱚ ᱡᱟᱦᱟᱸ ᱠᱟᱛᱷᱟᱭ ᱞᱟᱹᱭᱟᱫ ᱠᱚ ᱛᱟᱦᱮᱱ, ᱩᱱᱠᱩᱣᱟᱜ ᱢᱚᱱᱮ ᱨᱮ ᱩᱭᱦᱟᱹᱨ ᱦᱮᱡ ᱮᱱᱟ᱾ ᱚᱱᱠᱟ ᱜᱮ ᱟᱫᱚ ᱵᱚᱸᱜᱟ ᱚᱲᱟᱜ ᱟᱛᱟ ᱠᱟᱛᱮ ᱯᱤᱞᱪᱩ ᱦᱟᱲᱟᱢ ᱫᱚᱠᱚ ᱜᱚᱜ ᱚᱰᱚᱠ ᱠᱮᱫᱮᱭᱟ ᱟᱹᱛᱩ ᱵᱟᱦᱮᱨ᱾ ᱦᱮᱸ᱾ ᱠᱚᱴᱷᱮ ᱯᱤᱪᱷᱩ ᱯᱩᱱ ᱠᱚᱴᱷᱮ ᱵᱚᱸᱜᱟ ᱚᱲᱟᱜ ᱠᱚ ᱪᱩᱨᱩᱡ ᱟᱹᱪᱩᱨ ᱠᱮᱫ ᱛᱮ ᱜᱚᱜ ᱤᱫᱤ ᱠᱟᱛᱮ ᱢᱟᱞᱜᱷᱟᱹᱴᱤ ᱨᱮᱠᱚ ᱛᱚᱯᱟ ᱦᱚᱴᱚ ᱠᱟᱫ ᱫᱮᱭᱟ᱾ ᱟᱪᱪᱷᱟ᱾ ᱟᱫᱚ ᱢᱮᱱ ᱞᱮᱫ ᱛᱟᱦᱮᱱ, ᱵᱟᱹᱵᱩ, ᱤᱧ ᱫᱚ ᱛᱚᱯᱟ ᱠᱷᱚᱱᱤᱧ ᱨᱩᱣᱟᱹᱲ ᱦᱤᱡᱩᱜᱼᱟ᱾ ᱦᱮᱸ᱾ ᱚᱲᱟᱜ ᱨᱮ ᱟᱡ ᱧᱩᱛᱩᱢ ᱢᱤᱫᱴᱟᱝ ᱥᱤᱢ ᱠᱚ ᱛᱷᱟᱯᱟ ᱜᱚᱡ ᱠᱮᱫᱮᱭᱟ, ᱞᱮᱸᱜᱟ ᱯᱷᱟᱹᱠᱬᱟᱹᱜ ᱞᱮᱸᱜᱟ ᱠᱟᱴᱟ ᱠᱚ ᱫᱚᱦᱚ ᱠᱟᱫᱼᱟ, ᱟᱡ ᱧᱩᱛᱩᱢ ᱫᱟᱠᱟ ᱩᱛᱩ ᱪᱚᱸᱫᱟ ᱵᱟᱥᱟᱝ ᱠᱚ ᱪᱷᱩᱴᱟᱹᱣ ᱮᱱᱟ᱾ ᱦᱳᱭ᱾ ᱛᱟᱺᱜᱤ ᱛᱟᱺᱜᱤ ᱛᱮᱠᱚ ᱛᱟᱺᱜᱤ ᱵᱷᱟᱜᱟᱣ ᱪᱟᱵᱟᱭᱮᱱᱟ᱾ ᱦᱮᱸ᱾ ᱮᱱᱦᱚᱸ ᱫᱟᱠᱟ ᱩᱛᱩ ᱤᱥᱤᱱ ᱮᱱᱟ᱾ ᱦᱳᱭ᱾ ᱯᱤᱞᱪᱩ ᱦᱟᱲᱟᱢ ᱵᱟᱭ ᱧᱮᱞ ᱞᱮᱱᱟ᱾ ᱦᱮᱸ᱾ ᱵᱟᱭ ᱧᱮᱞ ᱞᱮᱱᱠᱷᱟᱱ ᱟᱫᱚ ᱚᱱᱠᱟ ᱜᱮ ᱟᱡ ᱧᱩᱛᱩᱢ ᱠᱩᱲᱟᱹᱣ ᱟᱠᱟᱫ ᱫᱟᱠᱟ ᱩᱛᱩ ᱜᱮ ᱯᱤᱞᱪᱩ ᱵᱩᱲᱦᱤ ᱢᱮᱛᱟᱣ ᱠᱟᱱᱟᱭ, ᱟᱪᱪᱷᱟ᱾ ᱵᱟᱹᱵᱩ, ᱱᱮ ᱱᱚᱣᱟ ᱫᱟᱠᱟ ᱩᱛᱩ ᱜᱮ ᱥᱟᱵ ᱠᱟᱛᱮ, ᱦᱮᱸ, ᱟᱢ ᱵᱟᱵᱟ ᱟᱛᱨᱟ ᱦᱚᱨ ᱦᱟᱹᱨᱤᱡ ᱧᱮᱞ ᱟᱹᱜᱩᱭᱮ ᱯᱮ, ᱯᱟᱪᱷᱮ ᱚᱱᱛᱮ ᱠᱚᱨᱮ ᱦᱮᱡ ᱡᱟᱦᱟᱱ ᱟᱠᱟᱱᱟᱭ᱾ ᱦᱚᱯᱚᱱ ᱢᱚᱬᱮ ᱠᱚ ᱫᱟᱠᱟ ᱩᱛᱩ ᱥᱟᱵ ᱠᱟᱛᱮ ᱟᱹᱛᱩ ᱵᱟᱦᱮᱨ ᱦᱟᱹᱨᱤᱡ ᱠᱚ ᱪᱟᱞᱟᱣᱮᱱ ᱨᱮᱦᱚᱸ, ᱦᱳᱭ, ᱯᱤᱞᱪᱩ ᱦᱟᱲᱟᱢ ᱠᱚ ᱠᱚᱭᱚᱜ ᱵᱟᱲᱟ ᱠᱮᱫᱮᱭᱟ, ᱵᱟᱭ ᱧᱮᱞᱚᱜ ᱠᱟᱱᱟ᱾ ᱵᱟᱭ ᱧᱮᱞᱚᱜ᱾ ᱤᱱᱟᱹ ᱠᱷᱟᱱ ᱜᱮ ᱛᱟᱭᱱᱚᱢ ᱟᱹᱛᱩ ᱵᱟᱦᱮᱨ ᱨᱮ ᱟᱡ ᱧᱩᱛᱩᱢ ᱢᱤᱫᱴᱟᱝ ᱚᱲᱟᱜ ᱠᱚ ᱵᱮᱱᱟᱣ ᱠᱮᱜᱼᱟ᱾ ᱦᱮᱸ᱾ ᱚᱱᱟ ᱞᱟᱛᱟᱨ ᱨᱮ ᱫᱟᱠᱟ ᱩᱛᱩ ᱠᱚ ᱫᱚᱦᱚ ᱠᱮᱜᱼᱟ᱾ ᱟᱨ ᱯᱤᱞᱪᱩ ᱦᱟᱲᱟᱢ ᱫᱚᱠᱚ ᱛᱟᱺᱜᱤ ᱠᱮᱫᱮᱭᱟ᱾ ᱟᱪᱪᱷᱟ᱾ ᱛᱟᱺᱜᱤ ᱛᱟᱺᱜᱤ ᱛᱮᱠᱚ ᱛᱟᱺᱜᱤ ᱵᱷᱟᱜᱟᱣ ᱮᱱᱟ᱾ ᱮᱱ ᱨᱮᱦᱚᱸ ᱯᱤᱞᱪᱩ ᱦᱟᱲᱟᱢ ᱵᱟᱭ ᱧᱮᱞ ᱞᱮᱱᱟ᱾ ᱡᱟᱦᱟᱸ ᱚᱲᱟᱜ ᱠᱚ ᱵᱮᱱᱟᱣ ᱞᱮᱜᱼᱟ, ᱚᱱᱟ ᱫᱚᱠᱚ ᱥᱮᱸᱜᱮᱞ ᱦᱚᱴᱚᱣᱟᱫᱼᱟ᱾ ᱡᱟᱦᱟᱸ ᱞᱮᱸᱜᱟ ᱯᱟᱹᱠᱲᱟᱹ ᱞᱮᱸᱜᱟ ᱠᱟᱴᱟ ᱠᱚ ᱫᱚᱦᱚ ᱞᱮᱜᱼᱟ, ᱚᱱᱟ ᱫᱚᱠᱚ ᱚᱨ ᱤᱫᱤ ᱠᱮᱜᱼᱟ᱾ ᱦᱮᱸ᱾ ᱡᱮ ᱫᱮᱞᱟ ᱵᱟ, ᱟᱢ ᱫᱚᱢ ᱦᱤᱡᱩᱜ ᱨᱮᱦᱚᱸ ᱱᱚᱣᱟ ᱠᱚᱨᱮ ᱟᱞᱚᱢ ᱛᱟᱦᱮᱱᱟ᱾ ᱟᱞᱚᱢ ᱛᱟᱦᱮᱱᱟ᱾ ᱟᱢ ᱫᱚ ᱚᱲᱟᱜ ᱛᱮᱜᱮ ᱪᱟᱞᱟᱜ ᱢᱮ᱾ ᱟᱪᱪᱷᱟ᱾ ᱟᱫᱚ ᱚᱱᱟ ᱛᱮᱫᱚ ᱩᱢᱩᱞ ᱠᱚ ᱠᱷᱟᱹᱲ ᱠᱮᱜᱼᱟ᱾ ᱦᱳᱭ᱾ ᱚᱲᱟᱜ ᱪᱟᱞᱟᱣ ᱠᱟᱛᱮ ᱟᱹᱰᱤ ᱜᱷᱟᱹᱲᱤᱡ ᱠᱚ ᱛᱟᱺᱜᱤ ᱵᱟᱲᱟ ᱠᱮᱫᱮᱭᱟ, ᱮᱱᱦᱚᱸ ᱵᱟᱭ ᱧᱮᱞᱚᱜ ᱠᱟᱱᱟ᱾ ᱦᱮᱸ᱾ ᱟᱡ ᱧᱩᱛᱩᱢ ᱠᱩᱲᱟᱹᱣ ᱟᱠᱟᱫ ᱫᱟᱠᱟ ᱩᱛᱩ ᱜᱮ ᱥᱟᱛᱮ ᱞᱟᱛᱟᱨ ᱨᱮ ᱯᱮ ᱦᱚᱲ ᱠᱚ ᱡᱚᱢ ᱟᱹᱜᱩ ᱞᱮᱱᱟ᱾ ᱚᱱᱟ ᱛᱟᱭᱱᱚᱢ ᱩᱱᱠᱩ ᱫᱚ ᱛᱮᱞᱢᱟᱦᱟᱱ ᱩᱢ ᱠᱚ ᱪᱟᱞᱟᱣ ᱮᱱᱟ᱾ ᱟᱪᱪᱷᱟ, ᱟᱪᱪᱷᱟ᱾ ᱯᱤᱞᱪᱩ ᱦᱟᱲᱟᱢ ᱫᱚ ᱠᱟᱲ ᱜᱮ ᱤᱫᱤ ᱞᱮᱫᱮ ᱠᱷᱟᱹᱛᱤᱨ ᱨᱮ ᱦᱮᱸ᱾ ᱛᱮᱞᱢᱟᱦᱟᱱ ᱩᱢ ᱨᱮ ᱟᱹᱲᱤᱥ ᱢᱚᱱᱮ ᱛᱮ ᱠᱟᱲᱮ ᱠᱚ ᱵᱚᱸᱜᱟ ᱠᱮᱜᱼᱟ᱾ ᱩᱢ ᱯᱷᱟᱨᱪᱟ ᱵᱟᱲᱟ ᱠᱟᱛᱮ ᱚᱲᱟᱜ ᱠᱚ ᱨᱩᱣᱟᱹᱲ ᱦᱮᱡ ᱮᱱᱟ᱾ ᱯᱤᱞᱪᱩ ᱵᱩᱲᱦᱤ ᱜᱷᱟᱱᱮ ᱯᱤᱞᱪᱩ ᱦᱟᱲᱟᱢ ᱩᱭᱦᱟᱹᱨᱮ ᱠᱟᱱᱟ᱾ ᱦᱮᱸ᱾ ᱦᱚᱯᱚᱱ ᱢᱚᱬᱮ ᱠᱚ ᱟᱫᱚ ᱢᱮᱛᱟᱣ ᱠᱟᱱᱟ, ᱵᱟᱹᱵᱩ, ᱦᱳᱭ᱾ ᱟᱢ ᱵᱟᱵᱟ ᱢᱟ ᱨᱩᱣᱟᱹᱲᱮ ᱢᱮᱱ ᱞᱮᱜᱼᱟ, ᱟᱨ ᱱᱤᱛᱚᱜ ᱦᱟᱹᱨᱤᱡ ᱵᱟᱭ ᱦᱤᱡᱩᱜ ᱠᱟᱱᱟ᱾ ᱵᱟᱭ ᱦᱤᱡᱩᱜᱼᱟ᱾ ᱟᱢ ᱵᱟᱵᱟ ᱫᱚ ᱟᱹᱰᱤ ᱡᱳᱨᱤᱧ ᱩᱭᱦᱟᱹᱨᱮ ᱠᱟᱱᱟ᱾ ᱦᱮᱸ᱾ ᱢᱟᱥᱮ ᱟᱢ ᱵᱟᱵᱟ ᱪᱮᱫ ᱠᱷᱟᱹᱛᱤᱨ ᱵᱟᱭ ᱦᱤᱡᱩᱜ ᱠᱟᱱᱟ? ᱟᱫᱚ ᱚᱱᱠᱟ ᱜᱮ ᱛᱟᱭᱱᱚᱢ ᱯᱤᱞᱪᱩ ᱦᱟᱲᱟᱢ ᱧᱩᱛᱩᱢ ᱢᱤᱫ ᱦᱚᱲ, ᱦᱮᱸ, ᱟᱨ ᱢᱟᱨᱟᱝ ᱵᱩᱨᱩ ᱧᱩᱛᱩᱢ ᱢᱤᱫ ᱦᱚᱲ ᱠᱚ ᱨᱩᱢ ᱠᱮᱫ ᱠᱤᱱᱟ᱾ ᱟᱪᱪᱷᱟ᱾ ᱢᱟᱨᱟᱝ ᱵᱩᱨᱩ ᱠᱚ ᱠᱩᱞᱤ ᱠᱮᱫᱮᱭᱟ, ᱦᱳᱭ᱾ ᱦᱮᱸᱛᱮ ᱢᱟᱨᱟᱝ ᱵᱩᱨᱩ, ᱦᱳᱭ, ᱤᱧ ᱵᱟᱵᱟ ᱢᱟ ᱨᱩᱣᱟᱹᱲᱮ ᱢᱮᱱ ᱞᱮᱜᱼᱟ, ᱦᱮᱸ, ᱟᱨ ᱪᱮᱫ ᱠᱷᱟᱹᱛᱤᱨ ᱱᱤᱛᱚᱜ ᱦᱟᱹᱨᱤᱡ ᱵᱟᱭ ᱦᱤᱡᱩᱜ ᱠᱟᱱᱟ? ᱟᱢ ᱵᱟᱵᱟ ᱵᱟᱭ ᱨᱩᱣᱟᱹᱲᱟ᱾ ᱟᱫᱚ ᱩᱱᱤ ᱢᱮᱱ ᱠᱮᱜᱼᱟᱭ, ᱟᱢ ᱵᱟᱵᱟ ᱫᱚ ᱠᱟᱲ ᱜᱮ ᱤᱫᱤ ᱟᱠᱟᱫᱮᱭᱟᱭ, ᱦᱳᱭ, ᱠᱟᱲᱮ ᱠᱟᱲ ᱫᱤᱱ ᱵᱟᱭ ᱨᱩᱣᱟᱹᱲᱟ᱾ ᱦᱮᱸ᱾ ᱯᱤᱞᱪᱩ ᱦᱟᱲᱟᱢ ᱠᱚ ᱠᱩᱞᱤ ᱠᱮᱫᱮᱭᱟ, ᱦᱳᱭ, ᱦᱮᱸᱛᱮ ᱵᱟ ᱟᱢ ᱢᱟ ᱨᱩᱣᱟᱹᱲᱮᱢ ᱢᱮᱱ ᱞᱮᱜᱼᱟ, ᱦᱮᱸ, ᱪᱮᱫ ᱠᱷᱟᱹᱛᱤᱨ ᱱᱤᱛᱚᱜ ᱦᱟᱹᱨᱤᱡ ᱦᱚᱸ ᱵᱟᱢ ᱦᱤᱡᱩᱜ ᱠᱟᱱᱟ? ᱵᱟᱹᱧ ᱨᱩᱣᱟᱹᱲᱟ, ᱟᱢ ᱟᱭᱳ ᱥᱟᱞᱟᱜ ᱯᱚᱴᱟᱯᱩᱴᱤ ᱵᱟᱝᱟ, ᱤᱧ ᱫᱚ ᱵᱟᱹᱧ ᱨᱩᱣᱟᱹᱲᱟ᱾ ᱟᱫᱚ ᱩᱱᱤ ᱦᱚᱸᱭ ᱢᱮᱱᱮᱜᱼᱟ, ᱵᱟᱝᱟ ᱵᱟᱹᱵᱩ, ᱦᱮᱸ, ᱤᱧ ᱫᱚ ᱠᱟᱲ ᱜᱮ ᱤᱫᱤ ᱟᱠᱟᱫᱤᱧᱟᱭ᱾ ᱟᱪᱪᱷᱟ᱾ ᱠᱟᱲᱮ ᱠᱟᱲ ᱫᱤᱱ ᱵᱟᱹᱧ ᱨᱩᱣᱟᱹᱲᱟ᱾ ᱦᱮᱸ᱾ ᱱᱚᱝᱠᱟ ᱜᱮ ᱡᱩᱫᱤ ᱢᱟᱹᱱᱢᱤ ᱜᱚᱡ ᱠᱟᱛᱮ ᱵᱚ ᱵᱟᱧᱪᱟᱣ ᱨᱩᱣᱟᱹᱲᱚᱜᱼᱟ, ᱢᱤᱫ ᱫᱤᱱ ᱦᱤᱞᱳᱜ ᱚᱲᱟᱜ ᱨᱮ ᱱᱚᱣᱟ ᱢᱚᱧᱪᱚᱯᱩᱨᱤ ᱨᱮ ᱵᱟᱝ ᱵᱚᱱ ᱥᱟᱦᱚᱵᱼᱟ᱾ ᱦᱮᱸ, ᱦᱮᱸ᱾ ᱤᱧ ᱧᱩᱛᱩᱢ ᱛᱮᱫᱚ ᱩᱢ ᱱᱟᱲᱠᱟ ᱵᱷᱟᱸᱰᱟᱱ ᱩᱢ ᱯᱮ, ᱵᱷᱟᱸᱰᱟᱱ ᱩᱢ᱾ ᱜᱚᱭᱟ ᱜᱚᱝᱜᱟ ᱢᱟᱨᱟᱝ ᱵᱩᱨᱩ ᱴᱷᱮᱱ ᱦᱤᱨᱞᱟᱹ ᱦᱚᱴᱚ ᱠᱟᱹᱧ ᱯᱮ᱾ ᱦᱮᱸ᱾ ᱟᱫᱚ ᱚᱱᱠᱟ ᱜᱮ ᱠᱩᱲᱟᱹ ᱵᱟᱲᱟ ᱠᱟᱛᱮ ᱟᱡ ᱧᱩᱛᱩᱢ ᱩᱢ ᱱᱟᱲᱠᱟ ᱵᱷᱟᱸᱰᱟᱱ ᱠᱚ ᱢᱮᱱᱟ, ᱜᱚᱭᱟ ᱜᱚᱝᱜᱟ ᱢᱟᱨᱟᱝ ᱵᱩᱨᱩ ᱴᱷᱮᱱ ᱠᱚ ᱦᱤᱨᱞᱟᱹ ᱦᱚᱴᱚ ᱠᱟᱜ ᱫᱮᱭᱟ᱾ ᱟᱪᱪᱷᱟ᱾ ᱟᱵᱚ ᱫᱚ ᱟᱹᱯᱩᱧ ᱫᱟᱜ ᱠᱷᱚᱱ ᱠᱚ ᱧᱟᱢ ᱞᱮᱫ ᱵᱚᱱᱟ᱾ ᱦᱮᱸ᱾ ᱟᱨ ᱚᱱᱟ ᱨᱮᱜᱮ ᱟᱵᱚᱣᱟᱜ ᱡᱟᱝ ᱵᱟᱦᱟ ᱫᱚ ᱫᱟᱜ ᱨᱮᱜᱮ ᱵᱚᱱ ᱛᱩᱯᱩᱭᱟ᱾ ᱟᱪᱪᱷᱟ᱾ ᱱᱚᱣᱟ ᱡᱟᱝ ᱵᱟᱦᱟ ᱫᱚ ᱟᱹᱯᱩᱧ ᱢᱟᱨᱟᱝ ᱵᱩᱨᱩᱣᱟᱜ ᱵᱷᱮᱞᱟᱝ ᱡᱟᱝ ᱵᱟᱦᱟ ᱠᱟᱱᱟ᱾ ᱚᱱᱟ ᱨᱮᱜᱮ ᱟᱵᱚᱣᱟᱜ ᱡᱟᱝ ᱵᱟᱦᱟ ᱫᱚ ᱢᱟᱨᱟᱝ ᱵᱩᱨᱩ ᱴᱷᱮᱱ ᱜᱮᱵᱚᱱ ᱦᱤᱨᱞᱟᱹ ᱦᱚᱴᱚ ᱠᱟᱜ ᱠᱟᱱᱟ᱾ ᱡᱟᱦᱟᱸ ᱨᱮ ᱡᱟᱝ ᱵᱟᱦᱟ ᱵᱚᱱ ᱛᱩᱯᱩᱭᱟ, ᱚᱱᱟ ᱜᱮᱵᱚᱱ ᱢᱮᱛᱟᱜ ᱠᱟᱱᱟ ᱛᱮᱞᱠᱩᱯᱤ ᱜᱟᱹᱭ ᱜᱷᱟᱴ, ᱦᱮᱸ, ᱟᱨ ᱵᱟᱝ ᱱᱟᱹᱭ ᱜᱷᱟᱴ᱾ ᱟᱨ ᱡᱟᱦᱟᱸ ᱨᱮ ᱫᱩᱨᱤᱵ ᱵᱚᱱ ᱫᱩᱞᱟ, ᱚᱱᱟ ᱜᱮᱵᱚᱱ ᱢᱮᱛᱟᱜ ᱠᱟᱱᱟ ᱫᱚᱵᱟᱹᱴᱤ ᱪᱟᱸᱜᱟ ᱰᱟᱦᱟᱨ᱾ ᱟᱨ ᱡᱟᱦᱟᱸ ᱨᱮ ᱵᱚᱸᱜᱟ ᱵᱩᱨᱩ ᱵᱚᱱ ᱩᱢ ᱟᱹᱨᱩᱵ ᱠᱚᱣᱟ, ᱚᱱᱟ ᱜᱮᱵᱚᱱ ᱢᱮᱛᱟᱜ ᱠᱟᱱᱟ ᱥᱚᱥ ᱜᱷᱟᱹᱴᱤ ᱟᱨ ᱵᱟᱝ ᱱᱟᱭᱠᱮ ᱜᱷᱟᱴ᱾ ᱟᱪᱪᱷᱟ, ᱟᱪᱪᱷᱟ᱾ ᱟᱫᱚ ᱱᱚᱣᱟ ᱠᱟᱹᱦᱱᱤ ᱱᱤᱱᱟᱹᱜ ᱨᱮᱜᱮ ᱠᱮᱪᱮᱫ ᱟᱠᱟᱱᱟ᱾